ᱟᱫᱚ ᱩᱱᱟᱹᱜ ᱰᱷᱮᱨ, ᱥᱚᱠᱛᱚ ᱰᱷᱮᱨᱮᱢ ᱯᱮᱥᱟ ᱟᱹᱜᱩ ᱠᱮᱫ ᱛᱟᱵᱚ ᱫᱚ᱾ ᱦᱳᱭ, ᱥᱟᱠᱨᱟᱛ ᱨᱮᱫᱚ ᱰᱷᱮᱨ ᱜᱮᱫᱚ ᱫᱚᱨᱠᱟᱨᱚᱜ ᱫᱚ᱾ ᱟᱪᱪᱷᱟ, ᱟᱪᱪᱷᱟ᱾ ᱚᱱᱟ ᱥᱟᱠᱨᱟᱛ ᱨᱮ ᱦᱟᱣᱲᱟ ᱢᱟᱨᱠᱮᱴ ᱞᱟᱜᱟᱜᱼᱟ, ᱦᱮᱸ, ᱞᱩᱜᱽᱲᱤ ᱟᱹᱰᱤ ᱥᱚᱥᱛᱟ ᱠᱚᱛᱮ ᱧᱟᱢᱚᱜ ᱜᱮᱭᱟ᱾ ᱛᱚ ᱱᱚᱣᱟ ᱥᱟᱠᱨᱟᱛ ᱢᱟᱨᱠᱮᱴ ᱱᱟᱦᱟᱜ ᱞᱟᱜᱟᱣ ᱠᱟᱱᱟ᱾ ᱛᱚ ᱡᱟᱦᱟᱸ ᱛᱤᱱᱟᱹᱜ ᱱᱚᱣᱟ ᱥᱩᱨ ᱠᱚᱨᱮ ᱱᱟᱦᱟᱜ ᱢᱮᱱᱟᱜ ᱯᱮ ᱛᱟᱵᱚᱣᱟ ᱟᱨ ᱥᱟᱺᱜᱤᱧ ᱠᱚᱨᱮᱱ ᱦᱚᱸ ᱡᱟᱦᱟᱸ ᱛᱤᱱᱟᱹᱜ ᱯᱮ ᱧᱮᱞᱮᱫ ᱛᱟᱵᱚᱣᱟ, ᱦᱤᱡᱩᱜ ᱛᱟᱵᱚᱱ ᱯᱮ ᱟᱞᱮ ᱱᱚᱣᱟ ᱵᱚᱦᱲᱟᱜᱩᱲᱟᱹ᱾ ᱛᱚ ᱦᱟᱭ ᱦᱮᱞᱳ ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱦᱩᱭᱩᱜ ᱠᱟᱱᱟ 10 ᱡᱟᱱᱩᱣᱟᱨᱤ 2025 ᱟᱨ ᱵᱟᱨ ᱫᱚ ᱱᱟᱦᱟᱜ ᱦᱩᱭᱩᱜ ᱠᱟᱱᱟ ᱥᱩᱠᱨᱚᱵᱟᱨ, ᱦᱮᱸ ᱪᱮ᱾ ᱟᱨ ᱛᱟᱵᱚᱱ ᱛᱮᱦᱮᱧ ᱫᱚ ᱚᱱᱮ ᱚᱱᱠᱟ ᱱᱟᱦᱟᱜ ᱢᱟᱲᱟᱝ ᱛᱮᱭᱟᱜ ᱵᱷᱤᱰᱤᱭᱳ ᱨᱮᱯᱮ ᱧᱮᱞ ᱠᱮᱜᱼᱟ, ᱥᱮᱛᱟᱜ ᱨᱮ ᱪᱟᱞᱟᱣ ᱞᱮᱱᱟᱹᱧ ᱚᱱᱟ ᱵᱟᱹᱫᱽ ᱨᱮ, ᱚᱱᱟ ᱡᱟᱦᱟᱸ ᱛᱤᱱᱟᱹᱜ ᱚᱱᱟ ᱛᱩᱭᱩ ᱢᱟᱹᱨᱤᱪ ᱜᱷᱟᱥ ᱛᱟᱦᱮᱸ ᱠᱟᱱ ᱫᱚ, ᱚᱱᱟ ᱥᱮᱬᱟ ᱥᱮᱬᱟ ᱫᱟᱨᱮ ᱞᱮᱱᱟ, ᱦᱮᱸ ᱪᱮ᱾ ᱟᱫᱚ ᱚᱱᱟ ᱠᱚᱧ ᱛᱩᱫ ᱯᱷᱟᱨᱪᱟ ᱦᱚᱴᱚ ᱠᱟᱜᱼᱟ᱾ ᱛᱟᱨᱯᱚᱨᱮ ᱱᱤᱛᱚᱜ ᱫᱚ ᱱᱟᱦᱟᱜ ᱚᱲᱟᱜ ᱤᱧ ᱦᱮᱡ ᱟᱠᱟᱱᱟ᱾ ᱟᱫᱚ ᱯᱩᱨᱟᱹ ᱵᱟᱹᱦᱩᱭ ᱪᱷᱩᱴᱟᱹᱣ ᱠᱟᱱᱟ ᱱᱟᱦᱟᱜ, ᱪᱮᱫ ᱮ ᱪᱷᱩᱴᱟᱹᱣ ᱠᱟᱱᱟ ᱱᱟᱦᱟᱜ, ᱚᱱᱟᱧ ᱫᱮᱠᱷᱟᱣ ᱟᱯᱮ ᱠᱟᱱ ᱛᱟᱵᱚᱱᱟ, ᱦᱮᱸ ᱪᱮ᱾ ᱵᱟᱹᱦᱩ ᱯᱩᱨᱟᱹ ᱥᱮᱛᱟᱜ ᱨᱮ ᱮᱠᱫᱚᱢ ᱦᱟᱹᱠᱩᱭ ᱯᱷᱨᱟᱭ ᱨᱮᱰᱤ ᱠᱟᱣᱫᱤᱧᱟ ᱮᱠᱫᱚᱢ᱾ ᱤᱧ ᱫᱚ ᱱᱟᱦᱟᱜ ᱤᱧ ᱞᱟᱹᱭᱮᱫᱼᱟ, ᱯᱟᱞᱮ ᱱᱟᱦᱟᱜ ᱤᱧ ᱞᱮᱴ ᱟᱠᱟᱱ ᱫᱚ ᱱᱟᱦᱟᱜ, ᱯᱟᱞᱮᱫ ᱮ ᱮᱜᱮᱨᱤᱧᱟ ᱥᱮ ᱪᱮᱫ᱾ ᱯᱩᱨᱟᱹ ᱮᱠᱫᱚᱢ ᱱᱚᱛᱮ ᱨᱮ ᱟᱨᱦᱚᱸ ᱠᱚ ᱱᱟᱦᱟᱜ ᱠᱚ ᱤᱥᱤᱱᱚᱜ ᱠᱟᱱᱟ, ᱦᱮᱸ ᱪᱮ᱾ ᱢᱟᱱᱮ ᱠᱟᱱᱟ, ᱠᱷᱟᱸᱡᱚ ᱟᱠᱟᱫ ᱠᱚᱣᱟᱭ ᱢᱟᱱᱮ ᱱᱟᱦᱟᱜ᱾ ᱟᱨ ᱚᱸᱰᱮ ᱱᱟᱦᱟᱜ ᱠᱤᱪᱷᱩ ᱫᱚᱠᱚ ᱦᱩᱭ ᱟᱠᱟᱱᱟ᱾ ᱟᱨ ᱱᱚᱛᱮ ᱨᱮ ᱪᱮᱫ ᱠᱚᱪᱚᱭ ᱠᱚᱴᱮᱡᱮᱜᱼᱟ᱾ ᱪᱮᱫ ᱮᱢ ᱠᱚᱴᱮᱡᱮᱜᱼᱟ? ᱛᱩᱲᱤ ᱟᱨ ᱡᱤᱨᱟᱹ ᱟᱨ ᱢᱟᱹᱨᱤᱪ᱾ ᱦᱮᱸ᱾ ᱟᱨ ᱱᱤᱛᱚᱜ ᱫᱚ ᱫᱟᱹᱛᱟᱹᱱᱤ ᱯᱷᱟᱨᱪᱟ ᱦᱩᱭᱩᱜᱼᱟ, ᱮᱠᱫᱚᱢ ᱥᱤᱵᱤᱞ ᱥᱤᱵᱤᱞ ᱡᱚᱢ ᱦᱩᱭᱩᱜᱼᱟ, ᱪᱮ? ᱦᱳᱭ᱾ ᱭᱟ ᱛᱮ᱾ ᱟᱫᱚ ᱛᱟᱵᱚᱱ ᱦᱟᱹᱠᱩ ᱫᱚ ᱯᱷᱨᱟᱭ ᱦᱩᱭ ᱠᱟᱛᱮ ᱱᱟᱦᱟᱜ ᱮ ᱫᱚᱦᱚ ᱟᱠᱟᱫ ᱠᱚᱣᱟ ᱛᱷᱟᱹᱨᱤ ᱨᱮ ᱱᱩᱜ ᱠᱚ ᱛᱟᱨᱟᱱ᱾ ᱟᱨ ᱛᱟᱵᱚᱱ ᱱᱚᱛᱮ ᱨᱮ ᱵᱤᱞᱟᱹᱛᱤ ᱪᱮᱫ ᱪᱤᱠᱟᱹᱭᱮᱜᱼᱟ? ᱵᱤᱞᱟᱹᱛᱤ ᱤᱭᱟᱹᱭᱮᱜᱼᱟᱹᱧ, ᱠᱚᱥᱟᱭᱮᱜᱼᱟᱹᱧ᱾ ᱠᱚᱥᱟᱭᱮᱜᱼᱟᱭ᱾ ᱱᱚᱜᱼᱚᱭ ᱛᱟᱨᱟ ᱞᱚᱵ ᱜᱮ᱾ ᱛᱚ ᱯᱷᱤᱨ ᱡᱤᱵᱚᱱ᱾ ᱛᱟᱵᱚᱱ ᱱᱤᱛᱚᱜ ᱫᱚ ᱱᱟᱦᱟᱜ ᱯᱩᱨᱟᱹ ᱯᱷᱨᱮᱥ ᱦᱩᱭᱱᱟ ᱟᱨ ᱯᱷᱨᱮᱥ ᱠᱟᱛᱮ ᱱᱟᱦᱟᱜ ᱱᱤᱛᱚᱜ ᱫᱚ ᱫᱟᱠᱟ ᱡᱚᱢ ᱦᱩᱭᱩᱜ ᱞᱟᱹᱜᱤᱫ ᱦᱮᱸ ᱪᱮ᱾ ᱟᱨ ᱱᱚᱛᱮ ᱨᱮ ᱤᱧ ᱵᱟᱵᱟ ᱦᱚᱸᱭ ᱥᱮᱴᱮᱨ ᱮᱱᱟ ᱴᱤᱭᱩᱥᱚᱱ ᱠᱷᱚᱱᱟᱜ᱾ ᱟᱨ ᱛᱟᱵᱚᱱ ᱱᱚᱛᱮ ᱨᱮ ᱱᱟᱦᱟᱜ ᱵᱟᱹᱦᱩ ᱩᱛᱩᱭ ᱞᱩᱭᱮᱜᱼᱟ᱾ ᱱᱩᱜᱼᱩᱭ ᱛᱟᱨᱟᱱ ᱵᱟᱨᱭᱟ ᱴᱟᱹᱴᱭᱟᱹ ᱨᱮᱜᱮᱢ ᱞᱩ ᱠᱮᱫ ᱫᱚ᱾ ᱟᱫᱚ ᱟᱹᱞᱤᱧ ᱫᱚ ᱢᱤᱫᱴᱤᱡ ᱨᱮᱜᱮᱞᱤᱧ ᱡᱚᱢᱟ᱾ ᱚ ᱦᱚᱸ, ᱟᱹᱵᱤᱱ ᱫᱚ ᱮᱸᱜᱟ ᱦᱚᱱ ᱫᱚ ᱱᱟᱦᱟᱜ ᱢᱤᱫᱴᱟᱝ ᱴᱟᱹᱴᱭᱟᱹ ᱨᱮᱜᱮ᱾ ᱦᱳᱭ, ᱟᱹᱞᱤᱧ ᱫᱚ ᱵᱟᱱᱟ ᱦᱚᱲ ᱢᱤᱫᱴᱤᱡ ᱨᱮᱜᱮᱞᱤᱧ ᱡᱚᱢᱟ᱾ ᱫᱟᱠᱟ ᱦᱚᱸ ᱵᱟᱨᱭᱟ ᱛᱷᱟᱹᱨᱤ ᱨᱮᱜᱮ᱾ ᱤᱧ ᱫᱚ ᱱᱟᱦᱟᱜ ᱚᱠᱟ ᱠᱟᱱ ᱛᱤᱧᱟᱹ ᱤᱧᱟᱹᱜ ᱫᱚ? ᱟᱢ ᱫᱚ ᱱᱚᱣᱟ᱾ ᱱᱚᱣᱟ ᱫᱷᱟᱨᱮ ᱱᱟᱜ᱾ ᱦᱳᱭ᱾ ᱫᱟᱠᱟᱧ ᱤᱫᱤ ᱞᱮ ᱛᱟᱵᱚᱱ ᱜᱮ᱾ ᱵᱩᱞᱩᱝ ᱵᱟᱢ ᱦᱟᱛᱟᱣᱟ? ᱵᱩᱞᱩᱝ ᱟᱜ ᱢᱮ ᱫᱮ᱾ ᱟᱫᱚ ᱱᱟᱦᱟᱜ ᱱᱤᱛᱚᱜ ᱫᱚ ᱡᱮᱰᱮ ᱨᱮᱵᱚᱱ ᱡᱚᱢᱟ᱾ ᱚᱱᱛᱮ ᱨᱮ ᱛᱟᱵᱚᱱ ᱵᱟᱹᱦᱩ ᱛᱟᱹᱠᱤᱱ ᱠᱤᱱ ᱪᱷᱩᱴᱟᱹᱣ ᱩᱛᱟᱹᱨ ᱮᱱᱟ᱾ ᱞᱮᱸᱜᱟ ᱛᱤ ᱛᱮ᱾ ᱵᱚᱸᱜᱟ ᱧᱚᱜ ᱵᱤᱱ᱾ ᱢᱟ ᱛᱟ ᱵᱚᱸᱜᱟ ᱧᱚᱜ ᱛᱟᱞᱟᱝ ᱢᱮᱥᱮ᱾ ᱨᱟᱵᱟᱝᱮᱫ ᱢᱮᱭᱟ ᱵᱟᱵᱟ? ᱴᱩᱯᱤ ᱠᱚ ᱛᱩᱫ ᱧᱚᱜ ᱢᱮ᱾ ᱴᱩᱯᱤ ᱛᱩᱫ ᱧᱚᱜ ᱢᱮ᱾ ᱛᱩᱫ ᱧᱚᱜ ᱢᱮ᱾ ᱴᱩᱯᱤ ᱫᱚ ᱛᱩᱫ ᱧᱚᱜ ᱢᱮ, ᱱᱤᱛᱚᱜ ᱫᱚ ᱡᱮ ᱰᱮᱨᱮᱢ ᱫᱩᱲᱩᱵ ᱟᱠᱟᱱ ᱫᱚ᱾ ᱩᱵ ᱠᱚ ᱫᱚᱢᱮ ᱡᱷᱟᱹᱞ ᱟᱠᱟᱱ ᱛᱟᱭᱟ ᱱᱤᱡ᱾ ᱚ ᱦᱚᱸ᱾ ᱵᱩᱫᱷᱵᱟᱨ ᱦᱚᱸ ᱵᱟᱞᱟᱝ ᱪᱟᱞᱟᱣ ᱞᱮᱱᱟ᱾ ᱠᱚᱭᱚᱜ ᱧᱚᱜ ᱢᱮ᱾ ᱠᱚᱭᱚᱜ ᱧᱚᱜ ᱢᱮᱥᱮ᱾ ᱤᱧ ᱯᱟᱨᱟ ᱥᱮᱫᱟᱭ ᱯᱩᱨᱟᱹ ᱦᱤᱯᱤᱧ ᱫᱚᱦᱚ ᱞᱮᱫ ᱫᱚ᱾ ᱛᱟᱦᱞᱮ ᱚᱱᱟ ᱦᱤᱯᱤᱢ ᱫᱚᱦᱚᱭ ᱞᱟᱹᱜᱤᱫ ᱱᱟ? ᱡᱩᱞᱩᱯ ᱟᱹᱧ ᱦᱟᱸᱜ ᱱᱚᱵᱚᱫᱚᱭ ᱢᱟᱲᱟᱝ᱾ ᱟᱨ ᱤᱧᱟᱹᱜ ᱛᱟᱵᱚᱱ ᱦᱚᱸ, ᱤᱧ ᱦᱚᱸ ᱠᱟᱹᱴᱤᱡ ᱤᱧ ᱵᱚᱸᱜᱟ ᱧᱚᱜ ᱞᱮᱛᱟᱵᱚᱱ ᱜᱮ᱾ ᱤᱧᱟᱹᱜ ᱫᱚᱭᱟ ᱦᱟᱹᱠᱩ ᱠᱩᱴᱤ ᱫᱚ ᱩᱠᱩᱨᱤᱡ ᱵᱟᱹᱱᱩᱜᱼᱟ ᱛᱟᱦᱞᱮ᱾ ᱢᱮᱱᱟᱜ ᱜᱮᱭᱟ ᱵᱷᱟᱹᱭ᱾ ᱵᱷᱤᱱᱟᱹ ᱵᱷᱤᱱᱟᱹ ᱡᱚᱢ ᱵᱟᱹᱜᱤ ᱠᱟᱛᱮ ᱢᱤᱫ ᱴᱷᱮᱱ ᱜᱮ ᱡᱚᱢ ᱠᱚ ᱡᱚᱢ, ᱟᱹᱰᱤ ᱪᱮᱦᱨᱟ ᱠᱚ ᱥᱮᱬᱟ ᱠᱟᱱᱟ᱾ ᱫᱮᱞᱟ ᱢᱤᱫ ᱠᱩᱴᱤ ᱟᱸᱡᱚᱢ ᱢᱮ᱾ ᱭᱟ, ᱱᱤᱛᱚᱜ ᱫᱚ ᱡᱚᱢ ᱦᱩᱭ ᱞᱮᱱ ᱜᱮ ᱢᱟᱲᱟᱝ᱾ ᱛᱚ ᱵᱚᱭᱦᱟ ᱠᱚ ᱛᱟᱵᱚᱱ, ᱱᱤᱛᱚᱜ ᱫᱚ ᱚᱱᱟ ᱫᱟᱠᱟ ᱡᱚᱢ ᱠᱟᱛᱮ ᱞᱩᱜᱽᱲᱤ ᱠᱚ ᱚᱸᱰᱮ ᱵᱟᱹᱦᱩ ᱥᱟᱯᱷᱟᱧ ᱜᱚᱲᱚ ᱧᱚᱜ ᱦᱚᱴᱚ ᱟᱫᱮᱭᱟ᱾ ᱟᱨ ᱛᱟᱨᱯᱚᱨᱮ ᱱᱚᱰᱮ, ᱛᱟᱨᱯᱚᱨᱮ ᱱᱟᱦᱟᱜ ᱱᱤᱛᱚᱜ ᱫᱚ ᱵᱟᱹᱫᱤᱧ ᱦᱮᱡ ᱟᱠᱟᱱᱟ, ᱦᱮᱸ ᱪᱮ, ᱵᱟᱹᱫᱤᱧ ᱦᱮᱡ ᱟᱠᱟᱱᱟ᱾ ᱯᱩᱨᱟᱹ ᱱᱚᱣᱟ ᱠᱷᱤᱡᱩᱨ ᱫᱟᱨᱮ ᱫᱷᱟᱨᱮ ᱛᱮ ᱯᱩᱨᱟᱹ ᱞᱟᱴᱟ ᱛᱟᱦᱮᱸ ᱠᱟᱱᱟ, ᱟᱨ ᱚᱱᱟ ᱠᱚ ᱱᱟᱦᱟᱜ ᱤᱧ ᱨᱟᱹᱵᱩᱲ ᱯᱷᱟᱨᱪᱟ ᱠᱮᱫ ᱛᱟᱵᱚᱱᱟ, ᱦᱮᱸ ᱪᱮ᱾ ᱟᱨ ᱯᱩᱨᱟᱹ ᱱᱚᱝᱠᱟᱛᱮ, ᱱᱚᱝᱠᱟᱛᱮ ᱱᱟᱦᱟᱜ ᱯᱩᱨᱟᱹ ᱞᱟᱴᱟ ᱛᱟᱦᱮᱸ ᱠᱟᱱᱟ ᱦᱟᱸᱰᱮ ᱫᱷᱟᱹᱵᱤᱡ᱾ ᱱᱚᱝᱠᱟᱛᱮ, ᱱᱚᱝᱠᱟᱛᱮ ᱯᱩᱨᱟᱹᱧ ᱯᱷᱟᱨᱪᱟ ᱟᱠᱟᱫᱼᱟ᱾ ᱛᱟᱨᱯᱚᱨᱮ ᱦᱟᱱᱛᱮ ᱫᱚ ᱱᱟᱦᱟᱜ ᱫᱟᱫᱟ ᱛᱟᱠᱚᱣᱟᱜ ᱠᱟᱱᱟ᱾ ᱟᱫᱚ ᱦᱟᱱᱛᱮ ᱫᱚ ᱱᱟᱦᱟᱜ ᱟᱠᱚ ᱠᱚ ᱥᱟᱯᱷᱟᱭᱟ, ᱟᱫᱚ ᱤᱧ ᱦᱚᱸ ᱵᱟᱹᱧ ᱴᱟᱭᱤᱢᱚᱜ ᱠᱟᱱᱟ ᱥᱮ᱾ ᱛᱟᱨᱯᱚᱨᱮ ᱯᱩᱠᱷᱨᱤ ᱦᱟᱱᱟ ᱫᱷᱟᱨᱮ ᱦᱚᱸ ᱱᱟᱦᱟᱜ ᱢᱮᱱᱟᱜ ᱜᱮᱭᱟ, ᱟᱹᱰᱤ ᱡᱳᱨ ᱜᱟᱡᱟᱲ ᱟᱠᱟᱱᱟ᱾ ᱛᱟᱨᱯᱚᱨᱮ ᱱᱚᱣᱟ ᱠᱚ ᱱᱟᱦᱟᱜ ᱨᱚᱦᱚᱲ ᱞᱮᱱᱟ, ᱫᱷᱚᱨᱟᱣ ᱜᱟᱱᱚᱜᱼᱟ᱾ ᱱᱚᱣᱟ ᱠᱚ ᱛᱟᱵᱚᱱ ᱚᱫᱟ ᱜᱮᱭᱟ ᱱᱟᱦᱟᱜ, ᱱᱤᱛᱚᱜ ᱫᱚ ᱵᱟᱭ ᱡᱩᱞᱩᱜᱼᱟ, ᱦᱮᱸ ᱪᱮ᱾ ᱟᱫᱚ ᱚᱱᱟᱛᱮ ᱱᱟᱦᱟᱜ ᱱᱤᱛᱚᱜ ᱫᱚ ᱵᱟᱝ ᱫᱷᱚᱨᱟᱣ ᱦᱩᱭᱩᱜ ᱠᱟᱱᱟ᱾ ᱟᱨ ᱛᱟᱵᱚᱱ ᱵᱟᱹᱫᱽ ᱨᱮ ᱯᱩᱨᱟᱹ ᱢᱮᱱᱟᱜᱼᱟ, ᱟᱹᱰᱤ ᱡᱳᱨ ᱜᱷᱟᱥ ᱢᱮᱱᱟᱜᱼᱟ, ᱦᱮᱸ ᱪᱮ᱾ ᱟᱨ ᱪᱮᱫ ᱜᱷᱟᱥ ᱠᱚ ᱞᱟᱹᱭᱟ, ᱢᱚᱴᱟ ᱢᱚᱴᱟ, ᱪᱮᱫ ᱢᱩᱰᱷᱟᱹᱫ ᱪᱚᱠᱚ ᱞᱟᱹᱭᱟ, ᱦᱮᱸ ᱪᱮ᱾ ᱟᱨ ᱛᱟᱵᱚᱱ ᱱᱟᱦᱟᱜ ᱪᱮᱫ ᱞᱮᱠᱟᱨᱮ ᱪᱟᱵᱟ ᱦᱩᱭᱩᱜᱼᱟ, ᱡᱟᱦᱟᱸᱭ ᱠᱚᱯᱮ ᱵᱟᱲᱟᱭ ᱠᱷᱟᱱ ᱫᱚ ᱞᱟᱹᱭ ᱛᱟᱵᱚᱱ ᱯᱮ, ᱦᱮᱸ ᱪᱮ᱾ ᱵᱟᱝᱠᱷᱟᱱ ᱫᱚ ᱱᱟᱦᱟᱜ ᱤᱧ ᱥᱯᱨᱮᱭᱟ ᱱᱟᱦᱟᱜ ᱵᱟᱹᱫᱽ ᱜᱚᱴᱟ ᱱᱟᱦᱟᱜ, ᱜᱷᱟᱥ ᱢᱟᱨᱟ ᱱᱟᱦᱟᱜ᱾ ᱛᱟᱨᱯᱚᱨᱮ ᱱᱚᱣᱟ ᱠᱚ ᱱᱟᱦᱟᱜ ᱨᱚᱦᱚᱲ ᱞᱮᱱᱠᱷᱟᱱ ᱱᱟᱦᱟᱜ ᱱᱚᱣᱟ ᱠᱷᱤᱡᱩᱨ ᱫᱟᱨᱮ ᱦᱚᱸ ᱢᱟᱜ ᱦᱩᱭᱩᱜᱼᱟ ᱥᱮ ᱪᱮᱫ ᱞᱮᱠᱟ, ᱟᱹᱰᱤ ᱪᱤᱱᱛᱟᱹ ᱜᱮ ᱵᱩᱡᱷᱟᱹᱜ ᱠᱟᱱᱟ᱾ ᱵᱟᱹᱫᱽ ᱨᱮ ᱠᱷᱤᱡᱩᱨ ᱫᱟᱨᱮ ᱫᱚᱦᱚ ᱢᱟᱱᱮ ᱠᱷᱤᱡᱩᱨ ᱡᱟᱹᱱᱩᱢ ᱫᱚ ᱟᱹᱰᱤ ᱵᱤᱥᱟᱠᱛᱚ ᱜᱮᱭᱟ ᱥᱮ, ᱟᱫᱚ ᱫᱚᱦᱚ ᱦᱚᱸ ᱠᱟᱹᱴᱤᱡ ᱤᱭᱟᱹ ᱜᱮ ᱵᱩᱡᱷᱟᱹᱜ ᱠᱟᱱᱟ, ᱫᱚᱥᱚ ᱫᱚᱥᱚ ᱜᱤᱧ ᱵᱩᱡᱷᱟᱹᱣᱮᱫᱼᱟ᱾ ᱫᱮᱠᱷᱤ ᱧᱮᱞ ᱦᱩᱭᱩᱜ ᱠᱟᱱᱟ ᱪᱮᱫ ᱞᱮᱠᱟ, ᱵᱟᱝᱠᱷᱟᱱ ᱱᱟᱦᱟᱜ ᱱᱚᱣᱟ ᱠᱚ ᱡᱷᱚᱛᱚ ᱱᱟᱦᱟᱜ ᱡᱚᱵᱽᱨᱟ ᱠᱚ ᱚᱸᱰᱮ ᱡᱷᱚᱛᱚ ᱜᱟᱫᱟ ᱤᱫᱤ ᱠᱟᱛᱮ ᱚᱸᱰᱮ ᱫᱷᱚᱨᱟᱣ ᱦᱩᱭᱩᱜᱼᱟ, ᱚᱸᱰᱮ ᱜᱮ ᱫᱷᱚᱨᱟᱣ ᱦᱩᱭᱩᱜᱼᱟ ᱚᱱᱟ ᱠᱷᱤᱡᱩᱨ ᱵᱩᱴᱟᱹ ᱴᱷᱮᱱ᱾ ᱛᱟᱨᱯᱚᱨᱮ ᱱᱟᱦᱟᱜ ᱫᱮᱠᱷᱤ ᱚᱱᱟ ᱯᱚᱨᱮ ᱪᱮᱫ ᱪᱤᱠᱟᱹᱜᱼᱟ, ᱡᱟᱹᱱᱩᱢ ᱠᱚ ᱡᱩᱫᱤ ᱵᱟᱝ ᱞᱚ ᱪᱟᱵᱟᱜ ᱠᱷᱟᱱ ᱫᱚ ᱯᱩᱨᱟᱹ ᱯᱮᱨᱟᱛ ᱨᱮ ᱮᱢᱟᱜ ᱦᱩᱭᱩᱜᱼᱟ, ᱦᱮᱸ ᱪᱮ᱾ ᱴᱷᱤᱠ ᱜᱮᱭᱟ ᱛᱟᱵᱚᱱ, ᱱᱤᱛᱚᱜ ᱫᱚ ᱱᱟᱦᱟᱜ ᱤᱧ ᱨᱩᱣᱟᱹᱲᱟ᱾ ᱛᱟᱨᱯᱚᱨᱮ ᱵᱟᱹᱦᱩ ᱫᱚ ᱱᱟᱦᱟᱜ ᱞᱩᱜᱽᱲᱤ ᱠᱚ ᱥᱟᱯᱷᱟ ᱵᱟᱲᱟ ᱠᱟᱛᱮ ᱱᱟᱦᱟᱜ ᱦᱩᱲᱩᱭ ᱛᱟᱥᱮ ᱠᱟᱜᱼᱟ᱾ ᱟᱫᱚ ᱤᱧ ᱫᱚ ᱱᱚᱛᱮᱧ ᱦᱮᱡ ᱮᱱ ᱛᱟᱵᱚᱱ᱾ ᱟᱨ ᱢᱤᱫᱴᱮᱱ ᱵᱚᱭᱦᱟ ᱛᱟᱵᱚᱱᱮ ᱠᱚᱢᱮᱱᱴ ᱮᱫ ᱛᱟᱦᱮᱸᱫ, "ᱵᱟᱹᱵᱩ ᱵᱟᱢ ᱫᱮᱠᱷᱟᱭ ᱠᱟᱱᱟ", ᱦᱮᱸ ᱪᱮ? ᱟᱫᱚ ᱱᱚᱜᱼᱚ ᱱᱚᱝᱠᱟ ᱵᱷᱮᱜᱟᱨ ᱵᱷᱮᱜᱟᱨ ᱞᱤᱧ ᱠᱟᱹᱢᱤ ᱠᱟᱱᱟ ᱥᱮ, ᱟᱨ ᱢᱤᱫᱴᱷᱮᱱ ᱞᱤᱧ ᱠᱟᱹᱢᱤ ᱡᱚᱠᱷᱚᱱ ᱢᱟ ᱟᱨ ᱚᱠᱚᱭ ᱠᱮᱢᱮᱨᱟ ᱞᱤᱧᱟ, ᱦᱮᱸ ᱪᱮ? ᱟᱫᱚ ᱴᱷᱤᱠ ᱜᱮᱭᱟ ᱛᱟᱵᱚᱱ ᱱᱟᱦᱟᱜ, ᱱᱤᱛᱚᱜ ᱱᱟᱦᱟᱜ ᱪᱟᱞᱟᱣ ᱠᱟᱛᱮᱧ ᱫᱮᱠᱷᱟᱣ ᱟᱯᱮᱭᱟ, ᱦᱮᱸ ᱪᱮ? ᱟᱫᱚ ᱛᱟᱵᱚᱱ ᱱᱤᱛᱚᱜ ᱫᱚ ᱚᱲᱟᱜ ᱤᱧ ᱥᱮᱴᱮᱨ ᱩᱛᱟᱹᱨ ᱟᱠᱟᱱᱟ, ᱟᱨ ᱵᱟᱹᱦᱩ ᱠᱚᱫᱚ ᱱᱚᱣᱟ ᱠᱚ ᱱᱟᱦᱟᱜ ᱮ ᱦᱟᱹᱨ ᱟᱹᱜᱩ ᱟᱠᱟᱫᱼᱟ, ᱦᱮᱸ ᱪᱮ? ᱦᱚᱞᱟᱱᱟᱜ ᱡᱟᱦᱟᱸ ᱯᱩᱨᱟᱹ ᱵᱮᱥ ᱞᱮᱠᱟ ᱵᱟᱝ ᱨᱚᱦᱚᱲ ᱞᱮᱱ ᱫᱚ, ᱚᱱᱟ ᱠᱷᱚᱱᱟᱜ ᱱᱚᱣᱟ ᱫᱚ ᱨᱚᱦᱚᱲ ᱟᱠᱟᱱᱟ᱾ ᱟᱨ ᱛᱮᱦᱮᱧᱟᱜ ᱡᱟᱦᱟᱸ ᱡᱚᱵᱮ ᱞᱮᱱ ᱫᱚ, ᱚᱱᱟ ᱫᱚ ᱵᱟᱝ ᱨᱚᱦᱚᱲ ᱟᱠᱟᱱᱟ᱾ ᱢᱤᱫᱴᱟᱝ ᱵᱟᱝ ᱨᱚᱦᱚᱲ ᱟᱠᱟᱱᱟ, ᱢᱤᱫᱴᱟᱝ ᱠᱚᱢᱵᱚᱞ᱾ ᱟᱫᱚ ᱟᱢ ᱫᱚ ᱦᱟᱴᱮᱢ ᱪᱟᱞᱟᱜᱼᱟ? ᱦᱩᱲᱩ ᱤᱭᱟᱹ, ᱟᱫᱣᱟ ᱦᱩᱲᱩᱧ ᱤᱫᱤ ᱞᱮᱜᱮ᱾ ᱟᱫᱣᱟ ᱦᱩᱲᱩᱢ ᱤᱫᱤᱭᱟ? ᱟᱢ ᱪᱟᱞᱟᱜ ᱢᱮ᱾ ᱟᱨ ᱤᱧ ᱫᱚ ᱛᱤᱨᱮ, ᱱᱤᱛᱚᱜ ᱴᱟᱭᱤᱢ ᱦᱩᱭᱱᱟ, ᱟᱨ ᱛᱩᱯᱩ ᱵᱟᱹᱧ ᱛᱩᱯᱩ ᱠᱟᱱᱟ᱾ ᱟᱫᱚ ᱛᱟᱵᱚᱱ ᱤᱧ ᱫᱚ ᱠᱟᱹᱴᱤᱡ ᱵᱷᱤᱰᱤᱭᱳ ᱨᱮ ᱱᱟᱥᱮᱱᱟᱜ ᱤᱧ ᱵᱮᱥᱛᱚ ᱧᱚᱜ ᱮᱱᱟ, ᱢᱟᱱᱮ ᱱᱟᱦᱟᱜ ᱢᱤᱫᱴᱮᱱ ᱵᱷᱤᱰᱤᱭᱳᱧ ᱟᱯᱞᱳᱰ ᱞᱮᱜᱼᱟ, ᱢᱤᱫᱴᱮᱱ ᱥᱮᱛᱟ ᱵᱩᱥᱟᱹᱜ ᱮ ᱠᱷᱮᱞ ᱠᱟᱱ ᱛᱟᱦᱮᱸᱫ ᱤᱧ ᱥᱟᱞᱟᱜ, ᱚᱱᱟ ᱠᱚ, ᱟᱨ ᱥᱮᱛᱟᱜ ᱨᱮ ᱱᱟᱦᱟᱜ ᱚᱱᱟ ᱪᱩᱞᱦᱟᱹ ᱠᱷᱟᱹᱛᱤᱨ ᱱᱟᱦᱟᱜ ᱚᱠᱟ ᱠᱷᱟᱹᱛᱤᱨ ᱱᱟᱦᱟᱜ ᱭᱮᱞᱳ ᱰᱚᱞᱟᱨ ᱮᱱᱟ, ᱦᱮᱸ ᱪᱮ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱫᱚ ᱚᱱᱟ ᱠᱷᱟᱹᱛᱤᱨ ᱠᱟᱹᱴᱤᱡ ᱦᱚᱨᱚᱵᱚᱨᱚ ᱨᱮ ᱢᱤᱱᱟᱹᱧᱟ᱾ ᱟᱨ ᱛᱟᱵᱚᱱ ᱵᱟᱹᱦᱩ ᱫᱚ ᱦᱟᱹᱱᱤ ᱛᱟᱨᱟᱱ ᱦᱩᱲᱩ ᱯᱮᱥᱟᱣ ᱠᱟᱛᱮ ᱪᱟᱣᱞᱮ ᱟᱹᱜᱩ ᱠᱮᱜᱼᱟᱭ᱾ ᱟᱫᱣᱟ ᱟᱹᱜᱩ ᱛᱟᱦᱚᱞᱮ ᱱᱟᱜ ᱱᱚᱣᱟ ᱫᱚᱵᱚᱱ ᱯᱤᱴᱷᱟᱹᱭᱟᱵᱚᱱ ᱥᱮ ᱰᱩᱸᱵᱩᱜᱟᱵᱚᱱ? ᱡᱷᱚᱛᱚᱣᱟᱜ, ᱯᱤᱴᱷᱟᱹ, ᱰᱩᱸᱵᱩᱜ, ᱞᱮᱴᱚ᱾ ᱟᱫᱚ ᱩᱱᱟᱹᱜ ᱰᱷᱮᱨ? ᱥᱟᱠᱨᱟᱛ ᱨᱮᱫᱚ ᱰᱷᱮᱨ ᱜᱮᱫᱚ ᱫᱚᱨᱠᱟᱨᱚᱜ ᱫᱚ᱾ ᱟᱪᱪᱷᱟ, ᱟᱪᱪᱷᱟ᱾ ᱦᱚᱸ, ᱛᱚᱵᱮ ᱤᱧ ᱛᱩᱯᱩ ᱞᱮᱱ ᱛᱟᱞᱟᱝ ᱜᱮ᱾ ᱟᱫᱚ ᱢᱟ, ᱛᱤᱨᱮᱢ ᱛᱩᱯᱩᱱ ᱠᱟᱱᱟ ᱟᱢ ᱜᱮ ᱦᱟᱸᱜ᱾ ᱟᱫᱚ ᱛᱟᱵᱚᱱ ᱤᱧ ᱫᱚ ᱱᱟᱦᱟᱜ ᱱᱤᱛᱚᱜ ᱤᱧ ᱛᱩᱯᱩ ᱯᱷᱟᱨᱪᱟᱭᱮᱱᱟ᱾ ᱛᱩᱯᱩ ᱯᱷᱟᱨᱪᱟ ᱠᱟᱛᱮ ᱯᱩᱨᱟᱹ ᱯᱷᱨᱮᱥ ᱠᱟᱛᱮ ᱱᱤᱛᱚᱜ ᱫᱟᱠᱟ ᱠᱚᱧ ᱡᱚᱢ ᱠᱮᱜᱼᱟ ᱮᱱᱟᱝᱟᱜ ᱦᱟᱹᱠᱩ ᱥᱟᱨᱮᱡ ᱥᱟᱞᱟᱜ, ᱦᱮᱸ ᱪᱮ᱾ ᱟᱨ ᱵᱟᱹᱦᱩ ᱫᱚ ᱢᱟᱱᱮ ᱦᱩᱲᱩ ᱠᱚᱭ ᱯᱮᱥᱟᱣ ᱟᱹᱜᱩ ᱠᱮᱜᱼᱟ, ᱜᱩᱢ ᱠᱮᱜᱼᱟᱭ, ᱛᱟᱨᱯᱚᱨᱮ ᱦᱚᱞᱚᱝ ᱱᱟᱦᱟᱜ ᱚᱱᱟ ᱵᱮᱱᱟᱣ ᱦᱚᱪᱚ ᱞᱟᱹᱜᱤᱫ ᱚᱱᱟ ᱢᱮᱥᱤᱱ ᱮ ᱤᱫᱤ ᱦᱚᱴᱚ ᱠᱟᱫᱟ ᱚᱱᱟ ᱪᱟᱣᱞᱮ ᱱᱟᱦᱟᱜ᱾ ᱟᱨ ᱤᱧ ᱫᱚ ᱛᱟᱵᱚᱱ ᱱᱟᱦᱟᱜ ᱚᱱᱟ ᱵᱷᱤᱰᱤᱭᱳ ᱮᱰᱤᱴᱤᱝ ᱨᱮᱜᱤᱧ 12 ᱵᱟᱡᱟᱣ ᱪᱟᱵᱟᱭᱮᱱᱟ, ᱦᱮᱸ ᱪᱮ᱾ ᱟᱯᱞᱳᱰ ᱦᱩᱭ ᱟᱠᱟᱫ ᱟᱹᱧ, ᱟᱯᱞᱳᱰ ᱦᱩᱭ ᱠᱟᱛᱮ ᱢᱟᱱᱮ ᱭᱮᱞᱳ ᱰᱚᱞᱟᱨ ᱦᱮᱡ ᱮᱱᱟ᱾ ᱪᱮᱫ ᱠᱷᱟᱹᱛᱤᱨ ᱱᱟᱦᱟᱜ ᱭᱮᱞᱳ ᱰᱚᱞᱟᱨ ᱦᱮᱡ ᱟᱠᱟᱱᱟ, ᱚᱱᱟ ᱫᱚ ᱱᱟᱦᱟᱜ ᱢᱮᱥᱮᱡᱽ ᱵᱟᱝ ᱦᱤᱡᱩᱜ ᱠᱟᱱᱟ, ᱦᱮᱸ ᱪᱮ᱾ ᱟᱫᱚ ᱦᱟᱱᱟ ᱢᱤᱫ ᱫᱷᱟᱣ ᱤᱧ ᱜᱮᱫᱮᱜᱼᱟ, ᱱᱟᱣᱟ ᱢᱤᱫ ᱫᱷᱟᱣ ᱤᱧ ᱜᱮᱫᱮᱜᱼᱟ᱾ ᱯᱨᱚᱛᱷᱚᱢᱤᱧ ᱜᱮᱫ ᱠᱮᱜᱼᱟ, ᱢᱤᱫᱴᱟᱝ ᱥᱮᱛᱟ ᱵᱩᱥᱟᱹᱜ ᱤᱧ ᱫᱮᱠᱷᱟᱣ ᱞᱮᱫᱮᱭᱟ, ᱦᱮᱸ ᱪᱮ᱾ ᱥᱮᱛᱟ ᱵᱩᱥᱟᱹᱜ ᱤᱧ ᱜᱮᱫ ᱜᱤᱰᱤ ᱠᱟᱫᱮᱭᱟ᱾ ᱛᱟᱨᱯᱚᱨᱮ ᱫᱚᱥᱟᱨᱤᱧ, ᱮᱱᱛᱮ ᱨᱮᱦᱚᱸ ᱭᱮᱞᱳ ᱰᱚᱞᱟᱨ ᱵᱟᱝ ᱪᱟᱵᱟ ᱞᱮᱱᱟ᱾ ᱛᱟᱨᱯᱚᱨᱮ ᱟᱞᱮᱭᱤᱡ ᱵᱷᱟᱹᱜᱽᱱᱟᱹ ᱜᱤᱫᱽᱨᱟᱹ ᱱᱟᱦᱟᱜ ᱮᱱᱮᱡ ᱵᱟᱲᱟᱭ ᱠᱟᱱ ᱛᱟᱦᱮᱸᱫ ᱩᱱᱤ, ᱟᱫᱚᱧ ᱞᱟᱹᱭᱟ ᱯᱟᱞᱮᱫ ᱱᱩᱭ ᱜᱤᱫᱽᱨᱟᱹ ᱠᱷᱟᱹᱛᱤᱨ, ᱯᱟᱞᱮᱫ ᱱᱟᱦᱟᱜ ᱪᱟᱭᱤᱞᱰ ᱠᱷᱟᱹᱛᱤᱨ ᱱᱟᱦᱟᱜ ᱯᱟᱞᱮᱫ ᱱᱚᱝᱠᱟᱭᱮᱱᱟ, ᱭᱮᱞᱳ ᱰᱚᱞᱟᱨ ᱮᱱᱟ᱾ ᱛᱟᱨᱯᱚᱨᱮ ᱩᱱᱤ ᱵᱷᱚᱬᱡᱟᱧ ᱜᱮᱫ ᱜᱤᱰᱤ ᱠᱟᱫᱮᱭᱟ, ᱦᱮᱸ, ᱚᱱᱛᱮ ᱨᱮᱦᱚᱸ ᱵᱟᱝ ᱪᱟᱵᱟ ᱞᱮᱱᱟ᱾ ᱛᱟᱨᱯᱚᱨᱮ ᱞᱟᱥᱴ ᱨᱮ ᱟᱫᱚ ᱴᱷᱤᱠᱟᱹᱭᱮᱱᱟ ᱱᱟᱦᱟᱜ ᱪᱮᱫ ᱠᱷᱟᱹᱛᱤᱨ ᱱᱟᱦᱟᱜ ᱚᱱᱟ ᱫᱚ ᱭᱮᱞᱳ ᱰᱚᱞᱟᱨ ᱞᱮᱱᱟᱭ, ᱦᱮᱸ ᱪᱮ᱾ ᱟᱫᱚ ᱟᱯᱮ ᱦᱚᱸ ᱵᱟᱲᱟᱭ ᱡᱚᱝ ᱫᱚᱨᱠᱟᱨ, ᱦᱮᱸ ᱪᱮ᱾ ᱭᱮᱞᱳ ᱰᱚᱞᱟᱨ ᱫᱚ ᱱᱚᱣᱟ ᱠᱷᱟᱹᱛᱤᱨ ᱦᱩᱭ ᱞᱮᱱᱟ, ᱡᱟᱦᱟᱸ ᱠᱤ ᱢᱤᱫᱴᱟᱝ ᱯᱤᱠᱟᱯ ᱵᱷᱮᱱ ᱢᱤᱫᱴᱟᱝ ᱟᱞᱮ ᱥᱚᱲᱚᱠ ᱛᱮ ᱪᱟᱞᱟᱜ ᱠᱟᱱ ᱛᱟᱦᱮᱸᱫ᱾ ᱚᱱᱟ ᱯᱤᱠᱟᱯ ᱵᱷᱮᱱ ᱨᱮᱫᱚ ᱳᱵᱷᱟᱨᱞᱳᱰ ᱛᱟᱦᱮᱸ ᱠᱟᱱᱟ᱾ ᱟᱫᱚ ᱳᱵᱷᱟᱨᱞᱳᱰ ᱛᱟᱦᱮᱸ ᱠᱟᱱ ᱠᱷᱟᱹᱛᱤᱨ, ᱟᱫᱚ ᱚᱱᱟ ᱡᱮᱛᱮ ᱵᱮᱲᱮ ᱤᱧ ᱫᱮᱠᱷᱟᱣ ᱠᱮᱫ ᱠᱷᱟᱱ ᱫᱚᱧ, ᱚᱱᱟ ᱳᱵᱷᱟᱨᱞᱳᱰ ᱠᱷᱟᱹᱛᱤᱨ ᱜᱮ ᱱᱟᱦᱟᱜ ᱭᱮᱞᱳ ᱰᱚᱞᱟᱨ ᱦᱮᱡ ᱮᱱᱟ᱾ ᱟᱫᱚ ᱟᱯᱮ ᱦᱚᱸᱯᱮ ᱵᱟᱲᱟᱭ ᱠᱮᱫ ᱛᱟᱵᱚᱣᱟ᱾ ᱟᱫᱚ ᱡᱟᱦᱟᱸ ᱛᱤᱥ ᱟᱯᱮ ᱵᱷᱤᱰᱤᱭᱳ ᱠᱚᱯᱮ ᱵᱮᱱᱟᱣ ᱠᱷᱟᱱ ᱫᱚ, ᱚᱱᱟ ᱡᱟᱦᱟᱸ ᱜᱟᱹᱰᱤ ᱠᱚᱨᱮ ᱳᱵᱷᱟᱨᱞᱳᱰ ᱛᱟᱦᱮᱱᱟ, ᱚᱱᱟ ᱜᱟᱹᱰᱤ ᱠᱚᱫᱚ ᱟᱞᱚᱯᱮ ᱫᱮᱠᱷᱟᱣ ᱛᱟᱵᱚᱣᱟ, ᱵᱟᱝᱠᱷᱟᱱ ᱭᱮᱞᱳ ᱰᱚᱞᱟᱨᱚᱜᱼᱟ, ᱦᱮᱸ ᱪᱮ? ᱛᱚᱵᱮ ᱴᱷᱤᱠ ᱜᱮᱭᱟ ᱛᱟᱵᱚᱱ, ᱟᱨ ᱱᱤᱛᱚᱜ ᱱᱟᱦᱟᱜ ᱵᱟᱹᱦᱩᱭ ᱦᱮᱡ ᱟᱠᱟᱱᱟ, ᱢᱮᱥᱤᱱ ᱨᱮ ᱱᱟᱦᱟᱜ ᱚᱱᱟ ᱪᱟᱣᱞᱮ ᱫᱚᱦᱚ ᱦᱚᱴᱚ ᱟᱠᱟᱫ ᱛᱮ᱾ ᱟᱫᱚ ᱛᱟᱵᱚᱱ ᱵᱟᱹᱦᱩ ᱪᱮᱫ ᱠᱚᱭ ᱟᱹᱜᱩ ᱟᱠᱟᱫᱼᱟ, ᱫᱮᱞᱟ ᱵᱚᱱ ᱧᱮᱞ ᱧᱚᱜ ᱛᱟᱭᱟ᱾ ᱢᱟᱥᱮ, ᱪᱮᱫ ᱠᱚᱢ ᱟᱹᱜᱩ ᱟᱠᱟᱫᱼᱟ? ᱱᱚᱣᱟ ᱫᱚ ᱵᱟᱦᱟ ᱠᱚᱯᱤ᱾ ᱵᱟᱦᱟ ᱠᱚᱯᱤ? ᱦᱳᱭ᱾ ᱚ ᱦᱚᱸ᱾ ᱟᱨ ᱪᱮᱫ ᱠᱚ? ᱱᱚᱣᱟ ᱫᱚ ᱦᱩᱭᱩᱜ ᱠᱟᱱ ᱛᱟᱵᱚᱱᱟ ᱵᱨᱤᱧᱡᱟᱞ᱾ ᱮᱠᱫᱚᱢ᱾ ᱵᱟᱭᱜᱚᱱ᱾ ᱭᱟ᱾ ᱵᱟᱭᱜᱚᱱ᱾ ᱦᱳᱭ᱾ ᱟᱨ? ᱯᱚᱱᱭᱟ ᱨᱮᱜᱮ 1 ᱠᱤᱞᱳ ᱦᱩᱭ ᱠᱟᱱᱟ᱾ ᱱᱮᱛᱟᱨ ᱛᱤᱱᱟᱹᱜ ᱢᱟᱨᱟᱝ ᱢᱟᱨᱟᱝ ᱱᱚᱜᱼᱚᱭ᱾ ᱚᱱᱟ ᱫᱚ ᱛᱟᱨᱯᱚᱨᱮ? ᱱᱚᱰᱮ ᱵᱚᱱ ᱫᱚᱦᱚᱭᱟ᱾ ᱤᱱᱟᱹ ᱯᱚᱨᱮ ᱫᱚ ᱵᱟᱵᱟ ᱯᱚᱴᱚᱢ ᱠᱚᱯᱤ ᱟᱹᱰᱤ ᱡᱳᱨᱮ ᱠᱩᱥᱤᱭᱟᱜᱼᱟ, ᱚᱱᱟᱛᱮ ᱚᱱᱟ ᱵᱟᱨᱭᱟᱧ ᱟᱹᱜᱩ ᱠᱟᱜᱼᱟ᱾ ᱵᱟᱨᱭᱟ? ᱦᱳᱭ᱾ ᱟᱨ ᱪᱮᱫ ᱠᱚ? ᱟᱫᱟ ᱠᱚ ᱨᱟᱹᱥᱩᱱ ᱠᱚᱫᱚ ᱩᱠᱩᱨ ᱛᱟᱢ? ᱚᱱᱟ ᱠᱚᱫᱚ ᱟᱨ ᱢᱤᱫ ᱫᱤᱱ ᱟᱹᱜᱩᱭ ᱢᱟ, ᱜᱚᱰᱟᱣᱩᱱ ᱥᱟᱢᱟᱱ ᱥᱟᱞᱟᱜ ᱚᱱᱟ ᱫᱚ᱾ ᱚᱱᱟ ᱫᱚᱦᱚᱢ ᱟᱹᱜᱩ ᱛᱚᱨᱟ ᱠᱮᱭᱟ ᱦᱟᱴ ᱠᱷᱚᱱᱟᱜ ᱛᱚ᱾ ᱮᱠᱫᱚᱢ ᱡᱷᱚᱞᱟ ᱨᱮ ᱵᱟᱭ ᱥᱟᱦᱚᱵ ᱞᱮᱱ ᱫᱚ᱾ ᱟᱫᱚ ᱮᱴᱟᱜ ᱡᱷᱚᱞᱟ ᱢᱤᱫᱴᱮᱱ ᱠᱤᱨᱤᱧ ᱠᱮᱭᱟ᱾ ᱟᱹᱭᱩᱵ ᱪᱟᱵᱟᱜ ᱫᱤᱧ ᱤᱱᱟᱹ ᱛᱮᱫᱚ ᱫᱚᱢᱮ ᱰᱷᱮᱨ ᱮᱱ ᱫᱤᱧ᱾ ᱚ ᱦᱚᱸ᱾ ᱚᱱᱟ ᱠᱚ ᱠᱤᱨᱤᱧ ᱞᱟᱜᱟᱣ ᱦᱚᱸ, ᱴᱷᱤᱠ ᱜᱮᱭᱟ, ᱟᱫᱚ ᱱᱟᱦᱟᱜ ᱤᱧ ᱫᱚ ᱱᱟᱦᱟᱜ ᱵᱟᱹᱧ ᱥᱚᱢᱚᱭᱚᱜᱼᱟ, ᱜᱟᱯᱟ ᱱᱟᱦᱟᱜ ᱡᱩᱫᱤ ᱥᱴᱩᱰᱤᱭᱳᱧ ᱪᱟᱞᱟᱜ ᱠᱷᱟᱱ ᱫᱚ ᱦᱟᱸᱜ᱾ ᱵᱟᱝ ᱥᱚᱢᱚᱭ ᱠᱟᱛᱷᱟ ᱫᱚ ᱟᱞᱚᱢ ᱞᱟᱹᱭᱟ, ᱥᱟᱠᱨᱟᱛ ᱨᱮᱫᱚ ᱥᱚᱢᱚᱭᱚᱜ ᱢᱮ᱾ ᱢᱟᱭᱟ ᱵᱟᱭ ᱥᱟᱦᱚᱵ ᱠᱟᱱ ᱛᱟᱵᱚᱱ ᱫᱚ᱾ ᱤᱱᱟᱹ ᱠᱚᱜᱮ, ᱟᱫᱚ ᱵᱟᱢ ᱟᱹᱜᱩ ᱟᱠᱟᱫ ᱪᱮᱫ ᱦᱚᱸ? ᱦᱮᱸ? ᱟᱨ ᱪᱤᱱᱤ? ᱪᱤᱱᱤ, ᱵᱤᱥᱠᱩᱴ᱾ ᱵᱤᱥᱠᱩᱴ, ᱟᱫᱟ, ᱵᱟᱝ? ᱟᱨ ᱫᱷᱩᱱᱤᱭᱟᱹ ᱯᱚᱛᱚᱨ᱾ ᱫᱷᱩᱱᱤᱭᱟᱹ ᱯᱚᱛᱚᱨ ᱱᱩᱠᱩ ᱫᱚ ᱦᱟᱸᱜ ᱦᱟᱱᱮ ᱦᱟᱣ᱾ ᱦᱟᱣ᱾ ᱦᱟᱣ ᱥᱟᱞᱟᱜ ᱨᱤᱫ ᱦᱩᱭᱩᱜᱼᱟ᱾ ᱨᱤᱫ ᱦᱩᱭᱩᱜᱼᱟ, ᱦᱮᱸ ᱪᱮ? ᱦᱳᱭ᱾ ᱴᱷᱤᱠ ᱜᱮᱭᱟ ᱛᱟᱵᱚᱱ᱾ ᱟᱨ ᱱᱚᱜᱼᱚᱭ ᱛᱟᱨᱟ ᱟᱹᱞᱩ, ᱟᱹᱰᱤ ᱡᱳᱨ ᱫᱟᱢ ᱟᱠᱟᱱᱟ ᱟᱹᱞᱩ᱾ ᱵᱩᱡᱷᱟᱹᱣ ᱠᱮᱜᱼᱟᱢ? ᱟᱹᱞᱩ ᱟᱞᱮ ᱥᱮᱱ 30 ᱴᱟᱠᱟ ᱠᱤᱞᱳ, ᱵᱟᱛᱟᱣ ᱢᱮ᱾ 2 ᱠᱤᱞᱳᱧ ᱟᱹᱜᱩ ᱠᱟᱜᱼᱟ᱾ ᱟᱫᱚ ᱛᱟᱵᱚᱱ ᱫᱚᱥᱟᱨ ᱢᱟᱦᱟ ᱨᱮ ᱥᱟᱱᱟᱢ ᱠᱚ ᱫᱚᱦᱲᱟ ᱛᱮᱧ ᱥᱟᱹᱜᱩᱱ ᱫᱟᱨᱟᱢᱮᱫ ᱯᱮ ᱛᱟᱵᱚᱣᱟ᱾ ᱛᱮᱦᱮᱧ ᱫᱚ ᱥᱮᱛᱟᱜ ᱨᱮ ᱨᱮᱭᱟᱲ ᱨᱮᱭᱟᱲ ᱯᱩᱨᱟᱹᱧ ᱛᱩᱯᱩ ᱯᱷᱟᱨᱪᱟ ᱟᱠᱟᱱᱟ᱾ ᱛᱮᱦᱮᱧ ᱫᱚ ᱛᱚᱲᱟ ᱜᱟᱹᱰᱤ ᱥᱮᱱ ᱦᱚᱸ ᱵᱟᱹᱧ ᱪᱟᱞᱟᱣ ᱟᱠᱟᱱᱟ, ᱪᱮᱫᱟᱜ ᱱᱟᱜ ᱦᱚᱨᱚᱵᱚᱨᱚ ᱨᱮ ᱢᱤᱱᱟᱹᱧ ᱛᱟᱵᱚᱣᱟ᱾ ᱠᱟᱨᱚᱱ ᱦᱟᱸᱜ ᱦᱩᱭᱩᱜ ᱠᱟᱱᱟ ᱛᱮᱦᱮᱧ ᱫᱚ ᱥᱴᱩᱰᱤᱭᱳᱧ ᱪᱟᱞᱟᱜ ᱞᱟᱹᱜᱤᱫ ᱦᱮᱸ ᱪᱮ᱾ ᱛᱤᱱᱟᱹᱜ ᱜᱟᱱ ᱦᱟᱸᱜ ᱠᱟᱹᱢᱤ ᱢᱮᱱᱟᱜᱼᱟ ᱛᱟᱵᱚᱱ᱾ ᱱᱚᱛᱮ ᱨᱮ ᱵᱟᱹᱦᱩ ᱫᱚ ᱥᱮᱛᱟᱜ ᱥᱮᱛᱟᱜ ᱱᱩᱭ ᱦᱚᱸ ᱵᱮᱨᱮᱫ ᱠᱟᱛᱮ ᱫᱟᱠᱟ ᱫᱚ ᱱᱟᱦᱟᱜ ᱤᱥᱤᱱᱮᱱ ᱛᱟᱢᱟ? ᱫᱟᱠᱟ ᱫᱚ ᱤᱥᱤᱱ ᱠᱟᱜᱼᱟᱭ ᱟᱨ ᱱᱤᱛᱚᱜ ᱫᱚ ᱱᱟᱦᱟᱜ ᱩᱛᱩ ᱪᱚᱸᱫᱟᱭ ᱞᱟᱹᱜᱤᱫ᱾ ᱪᱮᱫ ᱠᱚ ᱩᱛᱩ ᱪᱚᱸᱫᱟᱭ ᱞᱟᱹᱜᱤᱫ ᱧᱮᱞ ᱟᱵᱚᱱ᱾ ᱵᱟᱦᱟ ᱠᱚᱯᱤ, ᱵᱮᱸᱜᱟᱲ, ᱟᱹᱞᱩ, ᱵᱤᱞᱟᱹᱛᱤ᱾ ᱵᱟᱦᱟ ᱠᱚᱯᱤ, ᱵᱮᱸᱜᱟᱲ, ᱟᱹᱞᱩ, ᱵᱤᱞᱟᱹᱛᱤ᱾ ᱴᱷᱤᱠ ᱜᱮᱭᱟ ᱛᱟᱵᱚᱱ, ᱱᱚᱣᱟ ᱤᱥᱤᱱ ᱞᱮᱱ ᱜᱮ᱾ ᱟᱨ ᱱᱟᱦᱟᱜ ᱥᱩᱠᱟᱹᱭ ᱢᱮᱥᱟ ᱟᱠᱚ ᱞᱟᱹᱜᱤᱫ, ᱥᱩᱠᱟᱹ᱾ ᱵᱟᱨᱭᱟ ᱜᱟᱱ᱾ ᱥᱩᱠᱟᱹ ᱢᱟᱱᱮ ᱞᱚᱵᱽ ᱜᱮᱢ ᱵᱩᱡᱷᱟᱹᱣᱟ᱾ ᱥᱩᱱᱩᱢ ᱧᱮᱞ ᱛᱟᱵᱚᱱ ᱯᱮ, ᱚᱠᱟ ᱞᱮᱠᱟᱱᱟᱜ ᱥᱩᱱᱩᱢ ᱛᱟᱞᱮ ᱟᱞᱮᱭᱟᱜ ᱫᱚ᱾ ᱚᱠᱟ ᱞᱮᱠᱟ ᱧᱮᱞᱚᱜ ᱠᱟᱱᱟ, ᱞᱟᱹᱰᱩ ᱞᱮᱠᱟ, ᱨᱚᱥᱜᱚᱞᱞᱟ ᱚᱱᱟ, ᱦᱳᱭ, ᱨᱚᱥᱜᱚᱞᱞᱟ ᱚᱱᱟ ᱡᱷᱟᱹᱞ ᱡᱷᱟᱹᱞᱟᱜ ᱠᱚ ᱵᱮᱱᱟᱣ ᱫᱚ, ᱚᱱᱠᱟ ᱧᱮᱞᱚᱜ ᱠᱟᱱᱟ᱾ ᱵᱟᱹᱭ ᱵᱟᱹᱭᱛᱮ ᱪᱟᱵᱟᱭᱮᱱᱟ, ᱪᱟᱵᱟᱭᱮᱱᱟ, ᱪᱟᱵᱟᱭᱮᱱᱟ᱾ ᱮᱠᱪᱩᱭᱮᱞᱤ ᱱᱟᱦᱟᱜ ᱱᱚᱣᱟ ᱫᱚ ᱤᱭᱟᱹ ᱠᱟᱱ ᱛᱟᱵᱚᱣᱟ, ᱪᱮᱫ ᱠᱚ ᱢᱮᱛᱟᱜᱼᱟ, ᱨᱤᱯᱷᱟᱭᱤᱱ᱾ ᱨᱤᱯᱷᱟᱭᱤᱱ ᱫᱚ ᱨᱟᱵᱟᱝ ᱫᱤᱱ ᱦᱚᱸ, ᱨᱤᱯᱷᱟᱭᱤᱱ ᱫᱚ ᱨᱟᱵᱟᱝ ᱫᱤᱱ ᱫᱚ ᱠᱩᱴᱷᱟᱹᱬᱚᱜ ᱜᱮᱭᱟ, ᱦᱮᱸ ᱪᱮ? ᱟᱨ ᱟᱯᱮ ᱛᱟᱵᱚᱱ ᱪᱮᱫ ᱠᱚᱛᱮ ᱯᱮ ᱩᱛᱩᱭᱟ, ᱚᱱᱟ ᱞᱟᱹᱭ ᱛᱟᱵᱚᱱ ᱯᱮ᱾ ᱟᱞᱮ ᱫᱚ ᱨᱤᱯᱷᱟᱭᱤᱱ ᱛᱮᱞᱮ ᱩᱛᱩᱭᱟ ᱟᱨ ᱛᱩᱲᱤ ᱥᱩᱱᱩᱢ ᱫᱚᱞᱮ ᱚᱡᱚᱜᱟ, ᱦᱮᱸ ᱪᱮ? ᱥᱩᱱᱩᱢ ᱞᱚᱞᱚᱭᱮᱱᱟ, ᱱᱤᱛᱚᱜ ᱫᱚ ᱯᱮᱸᱭᱟᱡᱽ ᱠᱚ ᱢᱟᱹᱨᱤᱪ ᱠᱚ ᱠᱷᱟᱸᱡᱚ ᱠᱮᱫ ᱛᱟᱵᱚᱣᱟ᱾ ᱟᱨ ᱱᱚᱣᱟ ᱥᱚᱵᱽᱡᱤ ᱩᱛᱩ ᱫᱚ ᱱᱟᱦᱟᱜ ᱡᱟᱹᱥᱛᱤ ᱫᱚ ᱵᱟᱹᱧ ᱫᱮᱠᱷᱟᱣ ᱟᱯᱮ ᱛᱟᱵᱚᱣᱟ, ᱤᱱᱠᱟᱹ ᱜᱮ, ᱦᱮᱸ ᱪᱮ? ᱟᱫᱚ ᱛᱟᱵᱚᱱ ᱱᱟᱦᱟᱜ ᱤᱥᱤᱱ ᱜᱚᱫ ᱞᱮᱱᱠᱷᱟᱱ ᱜᱮ ᱱᱟᱦᱟᱜ ᱡᱚᱢ ᱵᱟᱲᱟ ᱠᱟᱛᱮ ᱟᱫᱚ ᱨᱚᱭᱚᱞ ᱢᱟᱨᱮ ᱩᱴᱷᱟᱹᱣ ᱦᱩᱭᱩᱜᱼᱟ᱾ ᱛᱚ ᱛᱟᱵᱚᱱ ᱦᱟᱹᱭ ᱯᱷᱟᱹᱭ ᱦᱚᱨᱚᱵᱚᱨᱚ ᱫᱟᱠᱟ ᱠᱚ ᱡᱚᱢ ᱵᱟᱲᱟ ᱠᱟᱛᱮ ᱱᱟᱦᱟᱜ ᱤᱧ ᱩᱰᱩᱠ ᱦᱮᱡ ᱮᱱᱟ᱾ ᱟᱨ ᱱᱤᱛᱚᱜ ᱫᱚ ᱱᱟᱦᱟᱜ ᱟᱞᱮ ᱡᱚᱜᱚᱱᱱᱟᱛᱷᱯᱩᱨ ᱪᱷᱚᱠᱚ ᱠᱷᱚᱱᱟᱜ ᱚᱴᱳ ᱛᱤᱧ ᱦᱮᱡ ᱮᱱᱟ᱾ ᱟᱨ ᱱᱚᱰᱮ ᱱᱟᱦᱟᱜ ᱵᱚᱦᱲᱟᱜᱩᱲᱟᱹ ᱱᱚᱣᱟ ᱵᱚᱥ ᱥᱴᱮᱱᱰ ᱱᱟᱦᱟᱜ ᱱᱚᱰᱮ ᱢᱮᱱᱟᱜᱼᱟ᱾ ᱟᱨ ᱱᱚᱰᱮ ᱱᱟᱦᱟᱜ ᱤᱧ ᱛᱤᱸᱜᱩ ᱟᱠᱟᱱᱟ᱾ ᱟᱨ ᱱᱚᱛᱮ ᱨᱮ ᱛᱟᱵᱚᱱ ᱱᱟᱦᱟᱜ ᱢᱤᱫᱴᱟᱝ ᱚᱱᱟ ᱥᱟᱠᱨᱟᱛ ᱨᱮ ᱦᱟᱣᱲᱟ ᱢᱟᱨᱠᱮᱴ ᱞᱟᱜᱟᱜᱼᱟ, ᱦᱮᱸ ᱪᱮ? ᱟᱹᱰᱤ ᱥᱟᱺᱜᱤᱧ ᱥᱟᱺᱜᱤᱧ ᱠᱷᱚᱱᱟᱜ ᱠᱚ ᱦᱤᱡᱩᱜᱼᱟ᱾ ᱟᱨ ᱱᱚᱰᱮ ᱫᱚ ᱱᱟᱦᱟᱜ ᱚᱠᱚᱭ ᱚᱠᱟ ᱞᱮᱠᱟ ᱱᱟᱦᱟᱜ ᱯᱚᱴᱟᱣ ᱫᱟᱲᱮᱭᱟᱠᱚᱣᱟ, ᱞᱩᱜᱽᱲᱤ ᱟᱹᱰᱤ ᱥᱚᱥᱛᱟ ᱠᱚᱛᱮ ᱧᱟᱢᱚᱜ ᱜᱮᱭᱟ᱾ ᱛᱚ ᱱᱚᱣᱟ ᱥᱟᱠᱨᱟᱛ ᱢᱟᱨᱠᱮᱴ ᱱᱟᱦᱟᱜ ᱞᱟᱜᱟᱣ ᱟᱠᱟᱱᱟ᱾ ᱛᱚ ᱡᱟᱦᱟᱸ ᱛᱤᱱᱟᱹᱜ ᱱᱚᱣᱟ ᱥᱩᱨ ᱠᱚᱨᱮ ᱱᱟᱦᱟᱜ ᱢᱮᱱᱟᱜ ᱯᱮ ᱛᱟᱵᱚᱣᱟ ᱟᱨ ᱥᱟᱺᱜᱤᱧ ᱠᱚᱨᱮᱱ ᱦᱚᱸ ᱡᱟᱦᱟᱸ ᱛᱤᱱᱟᱹᱜ ᱯᱮ ᱧᱮᱞᱮᱫ ᱛᱟᱵᱚᱣᱟ, ᱦᱤᱡᱩᱜ ᱛᱟᱵᱚᱱ ᱯᱮ ᱟᱞᱮ ᱱᱚᱣᱟ ᱵᱚᱦᱲᱟᱜᱩᱲᱟᱹ ᱱᱟᱦᱟᱜ, ᱦᱮᱸ ᱪᱮ, ᱱᱚᱣᱟ ᱵᱚᱥ ᱥᱴᱮᱱᱰ ᱥᱩᱨ ᱨᱮᱜᱮ ᱱᱟᱦᱟᱜ ᱱᱚᱣᱟ ᱪᱷᱚᱠᱚ ᱢᱮᱱᱟᱜᱼᱟ᱾ ᱪᱷᱚᱠᱚ ᱠᱷᱚᱱᱟᱜ ᱵᱷᱤᱛᱤᱨ ᱥᱮᱱ ᱵᱚᱞᱚ ᱟᱠᱟᱱᱟ᱾ ᱛᱚ ᱦᱟᱣᱲᱟ ᱢᱟᱨᱠᱮᱴ ᱨᱮ ᱱᱟᱦᱟᱜ ᱟᱹᱰᱤ ᱵᱮᱥ ᱵᱮᱥ ᱞᱩᱜᱽᱲᱤ ᱠᱚᱠᱚ ᱟᱹᱜᱩᱭᱟ ᱦᱟᱣᱲᱟ ᱠᱷᱚᱱᱟᱜ, ᱚᱱᱟ ᱛᱮᱜᱮ ᱱᱟᱦᱟᱜ ᱯᱟᱞᱮᱫ ᱦᱟᱣᱲᱟ ᱠᱚ ᱧᱩᱛᱩᱢ ᱟᱠᱟᱫᱼᱟ, ᱦᱟᱣᱲᱟ ᱢᱟᱨᱠᱮᱴ, ᱦᱮᱸ ᱪᱮ᱾ ᱟᱫᱚ ᱦᱤᱡᱩᱜ ᱛᱟᱵᱚᱱ ᱯᱮ, ᱟᱨ ᱤᱧ ᱫᱚ ᱱᱟᱦᱟᱜ ᱥᱴᱩᱰᱤᱭᱳᱧ ᱪᱟᱞᱟᱜ ᱠᱟᱱᱟ, ᱦᱮᱸ ᱪᱮ᱾ ᱟᱨ ᱛᱟᱵᱚᱱ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾